ᱪᱷᱟᱹᱴᱭᱟᱹᱨᱚᱜᱼᱟ, ᱛᱚ ᱦᱚᱸᱜᱼᱚᱭ ᱡᱮ ᱰᱤᱜᱽ ᱰᱤᱜᱽ ᱪᱮᱫ ᱞᱮᱠᱟ ᱟᱵᱚ ᱦᱟᱹᱛᱲᱟᱹᱣ ᱵᱟᱲᱟᱭ ᱵᱟᱝ ᱦᱩᱭᱩᱜ ᱠᱟᱱ ᱛᱟᱵᱚᱱᱟ ᱫᱤᱱ ᱵᱮᱲᱟ ᱨᱮ, ᱚᱱᱠᱟ ᱡᱟᱛᱮ ᱦᱟᱹᱛᱲᱟᱹᱣ ᱡᱟᱭᱜᱟ ᱨᱮ ᱟᱵᱚ ᱵᱟᱵᱚᱱ ᱛᱟᱦᱮᱱᱟ᱾ ᱟᱨ ᱵᱟᱝᱠᱷᱟᱱ ᱡᱮᱢᱱᱤ ᱧᱩᱛᱩᱜᱼᱟ, ᱛᱮᱢᱱᱤ ᱦᱟᱹᱛᱲᱟᱹᱣ ᱵᱟᱲᱟᱭ ᱦᱩᱭᱩᱜ ᱠᱟᱱ ᱛᱟᱵᱚᱱᱟ᱾ ᱛᱚ ᱜᱟᱞᱢᱟᱨᱟᱣ ᱢᱟ ᱟᱹᱰᱤ ᱰᱷᱮᱨ ᱜᱮ ᱢᱮᱱᱟᱜᱼᱟ, ᱟᱨ ᱛᱤᱱᱟᱹᱜ ᱦᱚᱲ ᱵᱮᱱ ᱜᱟᱞᱢᱟᱨᱟᱣᱟ? ᱵᱟᱨ, ᱢᱚᱴᱟᱢᱩᱴᱤ ᱟᱨᱦᱚᱸ 30 ᱢᱤᱱᱤᱴ ᱠᱟᱛᱮ᱾ ᱚᱱᱟᱜᱤᱧ ᱢᱮᱱᱟ ᱱᱤᱛᱚᱜ ᱢᱩᱪᱟᱹᱫ ᱫᱮᱞᱟ ᱫᱮᱞᱤ ᱨᱮ, ᱦᱮᱸ, ᱪᱮᱫᱟᱜ ᱟᱨᱦᱚᱸ ᱵᱟᱨᱭᱟ ᱜᱟᱱ ᱜᱚᱢᱠᱮ ᱟᱵᱚᱨᱮᱱ ᱜᱟᱞᱢᱟᱨᱟᱣ ᱠᱤᱱ ᱫᱚᱦᱚᱭᱟ, ᱦᱮᱸ, ᱟᱵᱚ ᱛᱟᱞᱟᱨᱮ, ᱛᱚ ᱩᱱᱠᱤᱱ ᱦᱟᱸᱜ ᱟᱨᱚ ᱵᱮᱥ ᱧᱚᱜ ᱠᱤᱱ ᱞᱟᱹᱭᱟᱠᱤᱱ ᱦᱟᱸᱜ᱾ ᱡᱚᱛᱚ ᱠᱷᱚᱱ ᱫᱷᱟᱹᱨᱛᱤ ᱨᱮᱭᱟᱜ ᱢᱟᱨᱟᱝ ᱟᱹᱨᱤ ᱥᱮ ᱦᱟᱹᱛᱭᱟᱹᱨ ᱫᱚ ᱱᱚᱣᱟ ᱚᱞᱚᱜ ᱯᱟᱲᱦᱟᱜ ᱥᱤᱠᱷᱱᱟᱹᱛ ᱠᱟᱱ ᱜᱮᱭᱟ, ᱥᱤᱠᱷᱱᱟᱹᱛ ᱠᱟᱱ ᱜᱮᱭᱟ᱾ ᱛᱚ ᱱᱚᱣᱟ ᱥᱤᱠᱷᱱᱟᱹᱛ ᱛᱮᱜᱮ, ᱱᱚᱜᱼᱚᱭ ᱡᱮ ᱥᱤᱠᱷᱱᱟᱹᱛ, ᱱᱚᱣᱟ ᱥᱤᱠᱷᱱᱟᱹᱛ ᱛᱮᱜᱮᱭ ᱟᱹᱜᱩᱭᱟ ᱟᱵᱚ ᱛᱟᱞᱟᱨᱮ ᱥᱚᱱᱛᱚᱨ ᱟᱨ ᱥᱚᱪᱮᱛᱚᱱ ᱡᱤᱱᱤᱥᱮ ᱟᱹᱜᱩᱭᱟ ᱟᱵᱚ ᱛᱟᱞᱟᱨᱮ᱾ ᱥᱚᱱᱛᱚᱨ ᱟᱨ ᱥᱚᱪᱮᱛᱚᱱ ᱡᱤᱱᱤᱥᱮ ᱟᱹᱜᱩᱭᱟ ᱱᱚᱣᱟ ᱥᱤᱠᱷᱱᱟᱹᱛ ᱛᱟᱞᱟᱛᱮ, ᱥᱤᱠᱷᱱᱟᱹᱛ ᱜᱮ᱾ ᱟᱨ ᱱᱚᱣᱟ ᱥᱚᱱᱛᱚᱨ ᱟᱨ ᱱᱚᱣᱟ ᱥᱚᱪᱮᱛᱚᱱ ᱜᱮ ᱟᱹᱜᱩᱭᱟ ᱟᱵᱚ ᱛᱟᱞᱟᱨᱮ ᱟᱨ ᱟᱵᱚᱣᱟᱜ ᱥᱚᱢᱟᱡᱽ ᱨᱮ ᱩᱛᱱᱟᱹᱣ, ᱡᱟᱦᱟᱸ ᱫᱚᱠᱚ ᱢᱮᱛᱟᱣᱟᱜᱼᱟ ᱩᱱᱱᱚᱭᱚᱱ, ᱩᱱᱱᱚᱭᱚᱱ, ᱰᱮᱵᱷᱞᱚᱯ, ᱡᱟᱦᱟᱸ ᱫᱚ ᱱᱚᱣᱟ ᱡᱤᱱᱤᱥ ᱦᱤᱡᱩᱜᱼᱟ᱾ ᱛᱚ ᱟᱵᱚᱣᱟᱜ ᱥᱚᱪᱮᱛᱚᱱ ᱚᱠᱟ ᱠᱷᱚᱡ ᱦᱤᱡᱩᱜᱼᱟ? ᱡᱩᱫᱤ ᱵᱟᱵᱚᱱ ᱥᱤᱠᱷᱱᱟᱹᱛᱚᱜᱼᱟ, ᱥᱚᱴᱷᱤᱠ ᱥᱤᱠᱷᱱᱟᱹᱛ ᱪᱤᱠᱟᱛᱮ ᱦᱤᱡᱩᱜᱼᱟ? ᱚᱱᱟ ᱛᱮᱜᱮ ᱤᱧ ᱫᱚᱧ ᱢᱮᱱ ᱛᱟᱵᱚᱱᱟ, ᱡᱟᱦᱟᱸᱭ ᱡᱟᱦᱟᱸᱴᱟᱜ ᱟᱲᱟᱝ ᱛᱮᱜᱮ ᱯᱮ ᱚᱞᱚᱜ ᱠᱟᱱ, ᱯᱟᱲᱦᱟᱜ ᱠᱟᱱ, ᱥᱤᱠᱷᱱᱟᱹᱛᱚᱜ ᱠᱟᱱ, ᱟᱯᱮ ᱥᱤᱠᱷᱱᱟᱹᱛᱚᱜ ᱯᱮ, ᱢᱟᱱᱟ ᱵᱟᱹᱱᱩᱜᱼᱟ᱾ ᱪᱮᱫᱟᱜ? ᱡᱚᱛᱚ ᱨᱮᱭᱟᱜ ᱜᱮ ᱟᱵᱚ ᱞᱟᱹᱠᱛᱤ ᱦᱮᱱᱟᱜᱼᱟ᱾ ᱟᱢ ᱤᱝᱨᱮᱡᱤ ᱦᱚᱸ ᱵᱟᱰᱟᱭ ᱞᱟᱜᱟᱣ ᱟᱢᱟ, ᱦᱤᱱᱫᱤ ᱦᱚᱸ ᱵᱟᱰᱟᱭ ᱞᱟᱜᱟᱣ ᱟᱢᱟ, ᱟᱢ ᱡᱚᱛᱚ ᱜᱮ ᱵᱟᱰᱟᱭ ᱞᱟᱜᱟᱣ ᱟᱢᱟ᱾ ᱛᱚᱵᱮ ᱟᱹᱱᱤᱡ ᱜᱮ ᱩᱱᱤ ᱥᱤᱧ ᱪᱟᱸᱫᱚ ᱫᱚᱢ ᱦᱩᱭ ᱫᱟᱲᱮᱭᱟᱜᱼᱟ, ᱠᱷᱟᱱ ᱵᱟᱢ ᱦᱩᱭ ᱫᱟᱲᱮᱭᱟᱜᱼᱟ᱾ ᱱᱚᱰᱮ ᱜᱮ ᱩᱱᱤ ᱥᱤᱧ ᱪᱟᱸᱫᱚ ᱫᱚᱢ ᱦᱩᱭᱩᱜᱼᱟ᱾ ᱡᱮᱢᱚᱱ ᱱᱤᱛᱚᱜ ᱫᱚ ᱥᱤᱧ ᱪᱟᱸᱫᱚ ᱞᱮᱠᱟ ᱛᱮᱫᱚ ᱧᱮᱞᱚᱜ ᱠᱟᱱᱟ ᱚᱠᱚᱭ, ᱡᱟᱦᱟᱸ ᱫᱚ ᱱᱤᱛᱚᱜ ᱱᱚᱣᱟ ᱤᱭᱩᱱᱤᱵᱷᱟᱨᱥᱤᱴᱤ ᱡᱟᱦᱟᱸᱭ ᱵᱚᱦᱚᱜ ᱠᱟᱱᱟᱭ ᱱᱤᱛᱚᱜ ᱫᱚ, ᱮᱠᱫᱚᱢ ᱛᱮ ᱡᱟᱦᱟᱸᱭ ᱪᱤᱱᱛᱟᱹ ᱵᱷᱟᱵᱽᱱᱟ ᱠᱟᱛᱮ ᱩᱱᱟᱹᱜ ᱰᱷᱮᱨ ᱦᱚᱲᱟᱜ ᱜᱩᱱᱟᱹᱱ ᱟᱨ ᱪᱤᱱᱛᱟᱹ ᱟᱨ ᱵᱤᱪᱟᱹᱨ ᱩᱱᱤ ᱢᱤᱞᱟᱹᱣ ᱠᱮᱜᱼᱟ ᱟᱨᱮ ᱠᱚᱨᱟᱣ ᱠᱮᱜᱼᱟᱭ ᱯᱚᱱᱰᱤᱛ ᱨᱚᱜᱷᱩᱱᱟᱛᱷ ᱢᱩᱨᱢᱩᱣᱟᱜ ᱯᱟᱸᱡᱟ ᱠᱟᱛᱮ, ᱚᱱᱟ ᱤᱭᱟᱹ ᱠᱟᱛᱮ, ᱠᱷᱚᱸᱫᱽᱨᱚᱝ ᱠᱟᱛᱮ, ᱡᱟᱦᱟᱸ ᱫᱚ ᱥᱩᱨᱡᱚ ᱥᱤᱝ, ᱱᱤᱛᱚᱜ ᱫᱚ ᱩᱱᱤᱜᱮᱭ ᱧᱮᱞᱚᱜ ᱠᱟᱱᱟ᱾ ᱛᱟᱭᱚᱢ ᱫᱟᱨᱟᱢ ᱟᱨ ᱚᱠᱚᱭ ᱠᱚ ᱦᱤᱡᱩᱜᱼᱟ ᱵᱟᱠᱚ ᱦᱤᱡᱩᱜᱼᱟ, ᱴᱷᱤᱠ ᱵᱟᱭ ᱞᱟᱹᱭᱚᱜ ᱠᱟᱱᱟ᱾